ᱛᱮᱦᱮᱧ ᱫᱚ ᱯᱟᱹᱨᱥᱤ ᱚᱯᱟᱛ ᱯᱩᱛᱷᱤ ᱨᱮᱱᱟᱜ ᱢᱤᱫ ᱥᱟᱛᱟᱢ ᱵᱚᱱ ᱧᱮᱞᱟ, ᱚᱱᱟ ᱫᱚ ᱦᱩᱭᱩᱜ ᱠᱟᱱᱟ ᱪᱤᱴᱷᱤ ᱚᱞ᱾ ᱯᱟᱹᱦᱤᱞ ᱫᱚ ᱟᱵᱚ ᱥᱟᱹᱜᱟᱹᱭ ᱡᱚᱲᱟᱣ ᱞᱟᱹᱜᱤᱫ ᱛᱮ ᱪᱤᱴᱷᱤ ᱵᱚᱱ ᱚᱞ ᱛᱟᱦᱮᱱ, ᱟᱯᱱᱟᱨᱟᱜ ᱫᱩᱠ ᱥᱩᱠ ᱦᱚᱲ ᱴᱷᱮᱱ ᱥᱚᱫᱚᱨ ᱞᱟᱹᱜᱤᱫ ᱥᱮ ᱦᱚᱲᱟᱜ ᱠᱟᱛᱷᱟ ᱵᱟᱲᱟᱭ ᱞᱟᱹᱜᱤᱫ ᱛᱮ ᱟᱵᱚ ᱪᱤᱴᱷᱤ ᱵᱚᱱ ᱚᱞ ᱛᱟᱦᱮᱱᱚᱜ᱾ ᱱᱮᱛᱟᱨ ᱫᱚ ᱪᱤᱴᱷᱤ ᱚᱞ ᱚᱠᱛᱚ ᱫᱚ ᱪᱟᱵᱟ ᱟᱠᱟᱱᱟ, ᱱᱮᱛᱟᱨ ᱫᱚ ᱪᱤᱴᱷᱤ ᱠᱚᱫᱚ ᱵᱟᱵᱚ ᱚᱞᱮᱜᱼᱟ᱾ ᱛᱚᱵᱮ ᱚᱱᱟᱜᱮ ᱪᱤᱴᱷᱤ ᱚᱠᱟ ᱞᱮᱠᱟ ᱵᱚᱱ ᱚᱞ ᱛᱟᱦᱮᱱᱚᱜ ᱥᱮᱫᱟᱭ, ᱚᱱᱟ ᱡᱤᱱᱤᱥ ᱠᱚ ᱱᱮᱛᱟᱨ ᱵᱟᱲᱟᱭ ᱦᱚᱸ ᱞᱟᱹᱠᱛᱤ ᱠᱟᱱ ᱜᱮᱭᱟ᱾ ᱟᱫᱚ ᱚᱱᱟ ᱵᱮᱲᱟ ᱨᱮ ᱜᱩᱨᱩ ᱜᱚᱢᱠᱮ ᱱᱚᱣᱟ ᱪᱤᱴᱷᱤ ᱚᱞ ᱤᱫᱤ ᱠᱟᱛᱮ ᱚᱞ ᱞᱮᱫ ᱛᱟᱦᱮᱱ ᱡᱮ ᱪᱤᱴᱷᱤ ᱫᱚ ᱚᱠᱟ ᱞᱮᱠᱟ ᱵᱚᱱ ᱚᱞᱟ᱾ ᱫᱮᱞᱟ ᱮᱱᱠᱷᱟᱱ ᱚᱱᱟ ᱵᱚᱱ ᱯᱟᱲᱦᱟᱣᱟ ᱥᱟᱱᱟᱢ ᱠᱚᱛᱮ ᱜᱮ, ᱪᱤᱴᱷᱤ ᱚᱞ ᱚᱠᱟ ᱞᱮᱠᱟ ᱜᱩᱨᱩ ᱜᱚᱢᱠᱮ ᱚᱞ ᱟᱠᱟᱜᱼᱟ᱾ ᱥᱩᱨ ᱥᱟᱺᱜᱤᱧ ᱨᱤᱱ ᱯᱮᱲᱟ ᱜᱟᱛᱮ, ᱧᱮᱯᱮᱞ ᱩᱯᱨᱩᱢ ᱦᱚᱲ ᱠᱚ ᱟᱨ ᱟᱹᱭᱫᱟᱹᱨᱤᱭᱟᱱ ᱦᱚᱲ ᱠᱚ ᱟᱨ ᱟᱭᱳ ᱵᱟᱵᱟ, ᱵᱚᱭᱦᱟ ᱢᱤᱥᱮᱨᱟ ᱠᱚ ᱥᱟᱺᱜᱤᱧ ᱨᱮᱠᱚ ᱛᱟᱦᱮᱱ ᱠᱷᱟᱱ, ᱩᱱᱠᱩ ᱴᱷᱮᱱ ᱟᱯᱱᱟᱨᱟᱜ ᱵᱟᱹᱲᱤᱡ ᱟᱨ ᱢᱚᱱ ᱨᱮᱱᱟᱜ ᱠᱟᱛᱷᱟ ᱠᱚ ᱪᱤᱴᱷᱤ ᱠᱟᱜᱚᱡᱽ ᱚᱞ ᱠᱟᱛᱮ ᱠᱩᱞ ᱟᱠᱚ ᱠᱟᱛᱷᱟ ᱜᱮ ᱪᱤᱴᱷᱤ ᱫᱚ᱾ ᱪᱤᱴᱷᱤ ᱚᱞ ᱨᱮᱱᱟᱜ ᱫᱷᱟᱨᱟ ᱫᱚ ᱟᱹᱰᱤ ᱞᱮᱠᱟ ᱢᱮᱱᱟᱜᱼᱟ᱾ ᱪᱤᱴᱷᱤ ᱵᱚᱱ ᱚᱞ ᱨᱮ ᱪᱤᱴᱷᱤ ᱠᱟᱜᱚᱡᱽ ᱰᱟᱠ ᱚᱲᱟᱜ ᱠᱷᱚᱱ ᱠᱤᱨᱤᱧ ᱟᱹᱜᱩ ᱦᱩᱭᱩᱜᱼᱟ᱾ ᱯᱮ ᱞᱮᱠᱟᱱ ᱪᱤᱴᱷᱤ ᱚᱞ ᱠᱟᱜᱚᱡᱽ ᱢᱮᱱᱟᱜᱼᱟ᱾ ᱢᱤᱫ ᱫᱚ ᱦᱩᱰᱤᱧ ᱢᱟᱪᱷᱟ ᱢᱚᱴᱟ ᱠᱟᱜᱚᱡᱽ ᱠᱟᱱᱟ, ᱚᱱᱟ ᱫᱚ ᱯᱳᱥᱴ ᱠᱟᱨᱰ ᱠᱚ ᱢᱮᱛᱟᱜᱼᱟ᱾ ᱱᱮᱛᱟᱨ ᱫᱚ ᱚᱱᱟ ᱨᱮᱭᱟᱜ ᱜᱚᱱᱚᱝ ᱫᱚ 20 ᱯᱩᱭᱥᱟᱹ᱾ ᱟᱨ ᱢᱤᱫᱴᱟᱝ ᱫᱚ ᱵᱟᱨ ᱞᱟᱹᱴᱩᱢ ᱮᱛᱟᱝ ᱠᱟᱜᱚᱡᱽ ᱠᱟᱱᱟ, ᱚᱱᱟ ᱫᱚ ᱤᱝᱞᱮᱱᱰ ᱞᱮᱴᱟᱨ ᱠᱚ ᱢᱮᱛᱟᱜᱼᱟ᱾ ᱚᱱᱟ ᱨᱮᱱᱟᱜ ᱜᱚᱱᱚᱝ ᱱᱮᱛᱟᱨ ᱫᱚ 25 ᱯᱩᱭᱥᱟᱹ᱾ ᱚᱱᱟ ᱵᱮᱲᱟ ᱨᱮᱱᱟᱜ ᱠᱟᱛᱷᱟ ᱱᱚᱣᱟ ᱫᱚ ᱱᱟᱦᱟᱜ, ᱛᱤᱱ ᱡᱚᱦᱚᱜ ᱜᱩᱨᱩ ᱜᱚᱢᱠᱮ ᱱᱚᱣᱟᱭ ᱚᱞ ᱞᱮᱫ ᱛᱟᱦᱮᱱ᱾ ᱟᱨ ᱢᱤᱫᱴᱟᱝ ᱫᱚ ᱦᱩᱰᱤᱧ ᱥᱟᱺᱦᱤᱡ ᱠᱟᱜᱚᱡᱽ ᱛᱷᱟᱹᱭᱞᱟᱹ, ᱚᱱᱟ ᱫᱚ ᱠᱷᱟᱢ ᱠᱚ ᱢᱮᱛᱟᱜᱼᱟ, ᱤᱝᱨᱮᱡᱤ ᱛᱮᱫᱚ ᱮᱱᱵᱷᱮᱞᱚᱯ᱾ ᱱᱚᱣᱟ ᱨᱮᱱᱟᱜ ᱜᱚᱱᱚᱝ ᱫᱚ 30 ᱯᱩᱭᱥᱟᱹ᱾ ᱡᱚᱛᱚ ᱠᱟᱜᱚᱡᱽ ᱨᱮᱜᱮ ᱥᱚᱨᱠᱟᱨᱟᱜ ᱢᱚᱦᱚᱨ ᱪᱷᱟᱯ ᱢᱮᱱᱟᱜᱼᱟ᱾ ᱚᱸᱰᱮ ᱜᱮ ᱠᱟᱜᱚᱡᱽ ᱨᱮᱱᱟᱜ ᱜᱚᱱᱚᱝ ᱠᱚᱦᱚᱸ ᱚᱞ ᱟᱠᱟᱱᱟ᱾ ᱚᱱᱟ ᱫᱚ ᱴᱤᱠᱤᱴ ᱠᱚ ᱢᱮᱛᱟᱜᱼᱟ᱾ ᱚᱱᱟ ᱞᱟᱛᱟᱨ ᱨᱮ ᱯᱮ ᱛᱷᱟᱨ ᱜᱟᱨ ᱢᱮᱱᱟᱜᱼᱟ᱾ ᱚᱱᱟ ᱨᱮᱫᱚ ᱧᱟᱢ ᱛᱤᱱᱤᱡ ᱦᱚᱲᱟᱜ ᱵᱩᱴᱟᱹ ᱠᱚ ᱚᱞᱟ᱾ ᱯᱳᱥᱴ ᱠᱟᱨᱰ ᱨᱮᱫᱚ ᱠᱚᱢ ᱠᱟᱛᱷᱟ ᱜᱮ ᱚᱞᱚᱜᱼᱟ᱾ ᱤᱝᱞᱮᱱᱰ ᱨᱮᱫᱚ ᱰᱷᱮᱨ ᱧᱚᱜ ᱠᱟᱛᱷᱟ ᱚᱞᱚᱜᱼᱟ᱾ ᱚᱸᱰᱮ ᱠᱷᱚᱱ ᱠᱟᱛᱷᱟ ᱰᱷᱮᱨ ᱜᱮ ᱠᱷᱟᱱ, ᱚᱱᱟ ᱫᱚ ᱢᱤᱫᱴᱟᱝ ᱠᱟᱜᱚᱡᱽ ᱨᱮᱠᱚ ᱚᱞᱟ ᱟᱨ ᱠᱷᱟᱢ ᱨᱮᱠᱚ ᱥᱟᱢᱵᱟᱣ ᱠᱟᱜᱼᱟ ᱟᱨ ᱠᱚ ᱪᱤᱴ ᱮᱥᱮᱫ ᱠᱟᱜᱼᱟ, ᱪᱤᱴᱷᱤ ᱠᱟᱜᱚᱡᱽ ᱟᱞᱚ ᱧᱩᱨᱩᱜ ᱢᱟ ᱢᱮᱱᱛᱮ᱾ ᱪᱮᱛᱟᱱ ᱨᱮᱫᱚ ᱧᱟᱢ ᱛᱮᱱᱤᱡᱟᱜ ᱵᱩᱴᱟᱹ ᱠᱚ ᱚᱞᱟ, ᱟᱫᱚ ᱰᱟᱠ ᱚᱲᱟᱜ ᱪᱤᱴᱷᱤ ᱵᱟᱠᱥᱚ ᱨᱮᱠᱚ ᱥᱟᱢᱵᱟᱣ ᱠᱟᱜᱼᱟ᱾ ᱠᱷᱟᱱ ᱜᱮ ᱟᱫᱚ ᱪᱟᱞᱟᱜᱼᱟ, ᱚᱱᱮ ᱪᱤᱴᱷᱤ ᱪᱟᱞᱟᱜ ᱨᱮᱱᱟᱜ ᱠᱟᱛᱷᱟ ᱯᱮ ᱯᱟᱲᱦᱟᱣ ᱟᱠᱟᱫ ᱞᱮᱠᱟᱜᱮ᱾ ᱪᱤᱴᱷᱤ ᱛᱤᱱᱟᱹᱜ ᱞᱮᱠᱟ ᱠᱚ ᱚᱞᱟ, ᱚᱱᱟ ᱨᱮᱱᱟᱜ ᱦᱚᱸ ᱫᱷᱟᱨᱟ ᱫᱚ ᱢᱮᱱᱟᱜᱼᱟ᱾ ᱚᱱᱟ ᱫᱚ ᱱᱚᱝᱠᱟ, ᱡᱚᱛᱚ ᱞᱮᱠᱟᱱ ᱪᱤᱴᱷᱤ ᱨᱮᱜᱮ ᱮᱛᱚᱦᱚᱵ ᱨᱮᱫᱚ ᱠᱟᱛᱷᱟ, ᱪᱚᱴ ᱩᱛᱟᱹᱨ ᱨᱮᱫᱚ ᱵᱷᱮᱡᱟᱭᱮᱫ ᱦᱚᱲᱟᱜ ᱵᱩᱴᱟᱹ, ᱤᱱᱟᱹ ᱞᱟᱛᱟᱨ ᱨᱮ ᱤᱱᱟᱹ ᱦᱤᱞᱚᱜ ᱟᱜ ᱢᱟᱹᱦᱤᱛ ᱠᱚ ᱚᱞᱟ᱾ ᱟᱫᱚ ᱠᱟᱛᱷᱟ ᱚᱞᱚᱜ ᱠᱚ ᱮᱦᱚᱵᱟ᱾ ᱮᱛᱚᱦᱚᱵ ᱨᱮᱫᱚ ᱧᱟᱢ ᱛᱤᱱᱤᱡ ᱦᱚᱲᱟᱜ ᱦᱚᱦᱚ ᱥᱟᱹᱜᱟᱹᱭ ᱠᱚ ᱚᱞᱟ᱾ ᱟᱭᱳ, ᱵᱟᱵᱟ ᱟᱨ ᱢᱟᱨᱟᱝ ᱦᱚᱲ ᱠᱚ ᱴᱷᱮᱱ ᱫᱚ ᱢᱟᱱᱚᱛ ᱥᱮᱞᱮᱫ ᱦᱚᱦᱚ ᱱᱟᱹᱯᱤᱛ ᱢᱟᱱᱚᱛᱟᱱ ᱵᱟᱵᱟ ᱟᱨ ᱵᱟᱝ ᱢᱟᱢᱚ ᱮᱢᱟᱱ ᱠᱚ ᱚᱞᱟ᱾ ᱟᱨ ᱵᱚᱠᱚ ᱢᱤᱥᱨᱟ ᱞᱮᱠᱟᱱ ᱦᱩᱰᱤᱧ ᱦᱚᱲ ᱠᱚ ᱴᱷᱮᱱ ᱫᱚ ᱫᱩᱞᱟᱹᱲ ᱥᱮᱞᱮᱫ ᱦᱚᱦᱚ ᱥᱟᱹᱜᱟᱹᱭ, ᱫᱩᱞᱟᱹᱲᱤᱭᱟᱹ ᱵᱚᱠᱚᱧ, ᱫᱩᱞᱟᱹᱲᱤᱭᱟᱹ ᱢᱤᱥᱨᱟᱹᱧ ᱮᱢᱟᱱ ᱠᱚ ᱚᱞᱟ᱾ ᱵᱟᱨᱟᱵᱟᱨᱤ ᱦᱚᱲ ᱴᱷᱮᱱ ᱫᱚ ᱥᱩᱢᱟᱹᱫ ᱵᱚᱭᱦᱟ ᱪᱮ ᱜᱟᱛᱮ ᱠᱚ ᱚᱞᱟ᱾ ᱤᱱᱟᱹ ᱞᱟᱛᱟᱨ ᱨᱮ ᱠᱟᱛᱷᱟ ᱠᱚ ᱚᱞᱟ᱾ ᱚᱞ ᱢᱩᱪᱟᱹᱫ ᱠᱟᱛᱮ ᱟᱫᱚ ᱟᱯᱚᱱ ᱧᱩᱛᱩᱢ ᱠᱚ ᱚᱞᱟ᱾ ᱚᱸᱰᱮ ᱫᱚ ᱟᱫᱚ ᱪᱤᱴᱷᱤ ᱚᱞ ᱫᱚ ᱢᱩᱪᱟᱹᱫ ᱮᱱᱟ᱾ ᱟᱫᱚ ᱧᱟᱢ ᱛᱤᱱᱤᱡ ᱦᱚᱲᱟᱜ ᱵᱩᱴᱟᱹ ᱴᱷᱟᱶ ᱨᱮ ᱠᱚ ᱚᱞ ᱠᱟᱜᱼᱟ᱾ ᱱᱚᱰᱮ ᱢᱤᱫᱴᱟᱝ ᱪᱤᱴᱷᱤ ᱨᱮᱱᱟᱜ ᱧᱮᱪᱮᱞ ᱚᱞ ᱮᱱᱟ᱾ ᱱᱚᱰᱮ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱪᱤᱴᱷᱤ ᱚᱞ ᱨᱮᱱᱟᱜ ᱫᱷᱟᱨᱟ, ᱞᱮᱸᱜᱟ ᱯᱟᱦᱴᱟ ᱨᱮ ᱢᱟᱱᱚᱛᱟᱱ ᱵᱟᱵᱟ ᱟᱨ ᱡᱚᱡᱚᱢ ᱯᱟᱦᱴᱟ ᱨᱮᱫᱚ ᱟᱹᱛᱩ ᱧᱩᱛᱩᱢ ᱨᱟᱭᱯᱩᱨ ᱟᱨ ᱤᱱᱟᱹ ᱦᱤᱞᱳᱜᱟᱜ ᱢᱟᱹᱦᱤᱛ, ᱡᱟᱦᱟᱸ ᱦᱤᱞᱳᱜ ᱫᱚ ᱪᱤᱴᱷᱤ ᱵᱚᱱ ᱚᱞᱟ᱾ ᱤᱱᱟᱹ ᱛᱟᱭᱚᱢ ᱡᱚᱦᱟᱨ, ᱵᱩᱜᱤ ᱜᱮ ᱢᱤᱱᱟᱹᱧᱟ, ᱟᱞᱮᱭᱟᱜ ᱵᱤᱱᱤᱰ ᱠᱚ ᱦᱩᱭᱮᱱᱟ, ᱚᱨᱡᱚ ᱦᱚᱸ ᱚᱰᱚᱠᱮᱱᱟ, ᱵᱤᱱᱤᱰ ᱨᱤᱧ ᱥᱟᱜᱟᱱ ᱟᱠᱟᱫᱼᱟ, ᱪᱮᱛᱟᱱ ᱪᱟᱱᱟᱪ ᱛᱤᱧ ᱨᱟᱠᱟᱵ ᱟᱠᱟᱱᱟ, ᱡᱚᱛᱚ ᱜᱤᱫᱽᱨᱟᱹ ᱠᱚ ᱱᱟᱣᱟ ᱯᱚᱛᱚᱵ ᱠᱚ ᱠᱤᱨᱤᱧᱮᱜᱼᱟ, ᱤᱧ ᱦᱚᱸᱧ ᱠᱤᱨᱤᱧᱟ᱾ ᱛᱟᱭᱚᱢ ᱨᱮᱫᱚ ᱵᱟᱝ ᱧᱟᱢ ᱫᱟᱲᱮᱭᱟᱜᱼᱟ, ᱚᱱᱟᱛᱮ 20 ᱴᱟᱠᱟ ᱟᱨ ᱤᱧᱟᱹᱜ ᱠᱷᱚᱨᱪᱟ ᱵᱟᱠᱷᱨᱟ ᱪᱟᱣᱞᱮ ᱟᱨ 10 ᱴᱟᱠᱟ ᱟᱹᱜᱩᱣᱟᱹᱧ ᱢᱮ᱾ ᱟᱹᱰᱤ ᱫᱤᱱ ᱦᱩᱭᱮᱱᱟ ᱟᱯᱮ ᱠᱚᱣᱟᱜ ᱥᱟᱠᱟᱢ ᱵᱟᱝ ᱧᱟᱢ ᱠᱟᱛᱮ ᱟᱹᱰᱤ ᱫᱚᱲ ᱦᱩᱰᱩᱜ ᱨᱮ ᱢᱮᱱᱟᱜ ᱟᱠᱟᱫᱤᱧᱟ᱾ ᱤᱧ ᱫᱚ ᱱᱤᱛ ᱫᱚ ᱵᱷᱟᱹᱜᱤ ᱜᱮ ᱢᱤᱱᱟᱹᱧᱟ ᱟᱨ ᱱᱟᱯᱟᱭ ᱜᱤᱧ ᱯᱟᱲᱦᱟᱣᱮᱜᱼᱟ᱾ ᱤᱧ ᱫᱚ ᱵᱟᱹᱧ ᱥᱮᱱ ᱠᱮᱭᱟ, ᱪᱷᱩᱴᱤ ᱵᱟᱹᱱᱩᱜ ᱟᱱ ᱛᱟᱞᱮᱭᱟ᱾ ᱠᱷᱚᱨᱪᱟ ᱠᱚ ᱟᱹᱜᱩᱣᱟᱹᱧ ᱢᱮ ᱟᱨ ᱚᱲᱟᱜ ᱨᱮᱭᱟᱜ ᱵᱩᱜᱤ ᱵᱟᱹᱲᱤᱡ ᱠᱚᱦᱚᱸ ᱞᱟᱹᱭ ᱚᱴᱚᱣᱟᱹᱧ ᱢᱮ᱾ ᱫᱟᱭᱟ ᱠᱟᱛᱮ ᱴᱟᱠᱟ ᱠᱚ ᱟᱹᱜᱩ ᱠᱟᱛᱮ ᱞᱚᱜᱚᱱ ᱥᱟᱺᱦᱤᱡ ᱦᱤᱡᱩᱜ ᱢᱮ᱾ ᱢᱟ ᱮᱱ ᱫᱚ ᱡᱚᱦᱟᱨ, ᱤᱧ ᱫᱚ ᱟᱢᱤᱡ ᱫᱩᱞᱟᱹᱲ ᱦᱚᱯᱚᱱ ᱜᱮ, ᱢᱟᱹᱱ ᱟᱨᱥᱟᱞ ᱢᱩᱨᱢᱩ᱾ ᱟᱨ ᱱᱚᱰᱮ ᱱᱟᱦᱟᱜ ᱡᱟᱦᱟᱸ ᱞᱮᱠᱟ ᱵᱚᱱ ᱧᱮᱞᱮᱜᱼᱟ, ᱞᱮᱸᱜᱟ ᱯᱟᱦᱴᱟ ᱨᱮᱫᱚ ᱵᱷᱮᱡᱟ ᱤᱡᱟᱜ ᱵᱩᱴᱟᱹ ᱟᱨ ᱡᱚᱡᱚᱢ ᱯᱟᱦᱴᱟ ᱨᱮᱫᱚ ᱧᱟᱢ ᱛᱮᱱᱤᱡᱟᱜ ᱵᱩᱴᱟᱹ᱾ ᱚᱱᱟ ᱡᱟᱦᱟᱸ ᱜᱮ ᱦᱩᱭ ᱠᱚᱜᱼᱟ, ᱚᱱᱟ ᱱᱚᱰᱮ ᱵᱚᱱ ᱚᱞᱟ᱾ ᱡᱟᱦᱟᱸ ᱞᱮᱠᱟ ᱱᱚᱰᱮ ᱚᱞ ᱟᱠᱟᱱᱟ, ᱢᱟᱹᱱ ᱯᱟᱨᱥᱟᱞ ᱢᱩᱨᱢᱩ, ᱟᱹᱛᱩ ᱟᱨ ᱯᱳᱥᱴ ᱨᱟᱭᱯᱩᱨ, ᱡᱤᱞᱟ ᱵᱟᱸᱠᱩᱲᱟ, ᱯᱚᱪᱷᱤᱢ ᱵᱟᱝᱞᱟ᱾ ᱚᱱᱠᱟᱜᱮ ᱧᱟᱢ ᱛᱮᱱᱤᱡᱟᱜ ᱵᱩᱴᱟᱹ ᱦᱩᱭᱩᱜ ᱠᱟᱱᱟ ᱢᱟᱹᱱ ᱫᱟᱥᱢᱟᱛ ᱢᱩᱨᱢᱩ, ᱟᱹᱛᱩ ᱵᱟᱭᱞᱟᱠᱚᱞᱟ, ᱯᱳᱥᱴ ᱥᱩᱠᱟᱰᱟᱞᱤ, ᱡᱤᱞᱟ ᱵᱟᱸᱠᱩᱲᱟ, ᱯᱚᱪᱷᱤᱢ ᱵᱟᱝᱞᱟ᱾ ᱱᱚᱜᱼᱚᱭ ᱱᱚᱝᱠᱟ ᱥᱮᱫᱟᱭ ᱪᱤᱴᱷᱤ ᱵᱚᱱ ᱚᱞ ᱛᱟᱦᱮᱱᱚᱜ᱾ ᱱᱮᱛᱟᱨ ᱫᱚ ᱱᱚᱣᱟ ᱠᱚᱫᱚ ᱵᱟᱵᱚᱱ ᱧᱮᱞ ᱛᱤᱭᱳᱜᱮᱜᱼᱟ, ᱥᱮ ᱱᱮᱛᱟᱨ ᱜᱤᱫᱽᱨᱟᱹ ᱠᱚᱫᱚ ᱪᱤᱴᱷᱤ ᱚᱞ ᱨᱮᱱᱟᱜ ᱫᱷᱟᱨᱟ ᱠᱚᱫᱚ ᱠᱷᱟᱹᱞᱤ ᱯᱚᱛᱚᱵ ᱯᱩᱛᱷᱤ ᱨᱮ ᱯᱟᱲᱦᱟᱣ ᱠᱟᱛᱮ ᱜᱮᱠᱚ ᱪᱮᱫ ᱡᱚᱝ ᱠᱟᱱᱟ, ᱢᱮᱫ ᱛᱮᱫᱚ ᱵᱟᱠᱚ ᱧᱮᱞᱮᱜᱼᱟ᱾ ᱢᱟ ᱮᱱᱠᱷᱟᱱ ᱛᱮᱦᱮᱧ ᱱᱚᱣᱟ ᱪᱤᱴᱷᱤ ᱚᱞ ᱨᱮᱱᱟᱜ ᱥᱟᱛᱟᱢ ᱢᱤᱫᱴᱟᱝ ᱱᱚᱰᱮ ᱵᱚᱱ ᱟᱸᱡᱚᱢ ᱠᱮᱜᱼᱟ᱾ ᱱᱤᱭᱟᱹ ᱛᱟᱭᱚᱢ ᱯᱟᱹᱨᱥᱤ ᱟᱯᱟᱛ ᱯᱩᱛᱷᱤ ᱨᱮᱱᱟᱜ ᱥᱟᱛᱟᱢ ᱫᱚ ᱟᱨ ᱵᱟᱨᱭᱟ ᱥᱟᱨᱮᱡ ᱟᱠᱟᱱᱟ, ᱚᱱᱟ ᱫᱟᱨᱟᱭ ᱛᱮᱱᱟᱜ ᱵᱷᱤᱰᱤᱭᱳ ᱨᱮ ᱢᱤᱢᱤᱫᱴᱟᱝ ᱛᱮᱵᱚᱱ ᱧᱮᱞ ᱯᱩᱨᱟᱹᱣ ᱠᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾